ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ, ᱥᱟᱹᱜᱩᱱ ᱫᱟᱨᱟᱢ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱮᱠᱫᱚᱢ ᱟᱹᱰᱤ ᱱᱟᱯᱟᱭ ᱢᱤᱱᱟᱹᱧᱟ᱾ ᱛᱚ ᱡᱟᱠ ᱜᱮ, ᱛᱮᱦᱮᱧ ᱫᱚ ᱱᱚᱰᱮ ᱵᱚᱨᱫᱷᱚᱢᱟᱱ ᱨᱮᱜᱮ ᱢᱮᱱᱟᱜ ᱞᱮᱭᱟ, ᱢᱟᱲᱟᱝ ᱵᱞᱚᱜ ᱨᱮᱯᱮ ᱵᱩᱡᱽ ᱧᱟᱢ ᱟᱠᱟᱫ ᱜᱮᱭᱟ᱾ ᱛᱚ ᱛᱮᱦᱮᱧ ᱠᱟᱱᱟ ᱨᱮᱡᱟᱞᱴ, ᱵᱟᱹᱧ ᱵᱟᱲᱟᱭᱟ ᱪᱮᱫ ᱪᱤᱠᱟᱹᱜᱼᱟ, ᱚᱱᱟ ᱠᱚᱨᱮ ᱱᱤᱛᱚᱜ ᱴᱮᱱᱥᱚᱱ ᱵᱟᱹᱧ ᱦᱟᱛᱟᱣ ᱫᱟ, ᱡᱟᱦᱟᱸ ᱵᱟᱹᱲᱤᱡ ᱠᱟᱱᱟ ᱵᱟᱹᱲᱤᱡ ᱠᱟᱱᱟ, ᱦᱚᱞᱟ ᱠᱟᱹᱴᱤᱡ ᱤᱧ ᱨᱟᱜ ᱵᱟᱲᱟ ᱟᱠᱟᱫᱟ, ᱤᱱᱟᱹᱜᱮ᱾ ᱛᱚ ᱛᱮᱦᱮᱧ ᱦᱟᱸᱜ ᱟᱨᱦᱚᱸ ᱟᱨ ᱯᱮᱭᱟ ᱜᱟᱭᱟᱱ ᱢᱮᱱᱟᱜᱼᱟ᱾ ᱛᱚ ᱱᱤᱭᱚᱛᱤ ᱯᱤᱥᱤ ᱛᱟᱠᱚ ᱩᱱᱠᱩ ᱦᱟᱸᱜ ᱠᱚ ᱦᱤᱡᱩᱜ ᱠᱟᱱᱟ ᱠᱚ ᱦᱟᱸᱜ᱾ ᱛᱚ ᱡᱟᱠ ᱜᱮ, ᱟᱨ ᱚᱱᱛᱮ ᱜᱮ ᱛᱮᱦᱮᱧ ᱫᱚ ᱦᱟᱸᱜ ᱫᱟᱬᱟ ᱵᱟᱲᱟ ᱞᱮ ᱪᱟᱞᱟᱜ ᱞᱟᱹᱜᱤᱫ, ᱟᱨ ᱱᱤᱛᱚᱜ ᱦᱟᱸᱜ ᱵᱨᱮᱠᱯᱷᱟᱥᱴ ᱡᱚᱢ ᱦᱩᱭᱩᱜᱼᱟ, ᱫᱤᱭᱮ ᱯᱚᱨ ᱦᱟᱸᱜ ᱞᱟᱧᱪ ᱨᱮᱱᱟᱜ ᱵᱮᱵᱚᱥᱛᱷᱟ ᱢᱮᱱᱟᱜᱼᱟ, ᱡᱚᱛᱚ ᱠᱤᱪᱷᱩ ᱨᱮᱜᱮ ᱵᱮᱵᱚᱥᱛᱷᱟ ᱢᱮᱱᱟᱜᱼᱟ᱾ ᱛᱚ ᱴᱷᱤᱠ ᱜᱮᱭᱟ, ᱪᱚᱞᱚ, ᱥᱟᱶᱨᱮ ᱛᱟᱦᱮᱱ ᱯᱮ ᱛᱮᱦᱮᱧ ᱫᱚ᱾ ᱟᱨ ᱱᱤᱛᱚᱜ ᱫᱟᱫᱟᱭ ᱦᱤᱡᱩᱜ ᱠᱟᱱᱟ, ᱟᱞᱮ ᱜᱮ ᱢᱮᱱᱟᱜ ᱞᱮᱭᱟ ᱠᱤᱪᱷᱩ ᱦᱚᱲ ᱜᱮ᱾ ᱡᱚᱢ ᱠᱮᱫᱟᱢ? ᱪᱮᱫ ᱠᱚ ᱮᱢᱟᱜ ᱯᱮᱭᱟ? ᱠᱷᱤᱪᱩᱲᱤ᱾ ᱟᱨ? ᱟᱨ ᱪᱮᱫ? ᱛᱩᱯᱩᱭᱮᱱᱟᱢ? ᱠᱚ ᱟᱨ, ᱵᱟᱢ ᱛᱩᱯᱩᱱᱟ? ᱪᱮᱫ ᱠᱚ ᱞᱟᱹᱭ ᱫᱚ? ᱥᱚᱥᱟ᱾ ᱵᱚᱱᱫᱮ᱾ ᱟᱨ ᱦᱳᱭ᱾ ᱟᱨ ᱪᱮᱫ ᱠᱚ ᱞᱟᱹᱭᱟ, ᱤᱭᱟᱹ, ᱛᱩᱯᱩᱭᱮᱱᱟᱢ? ᱵᱟᱢ ᱛᱩᱯᱩᱱᱟ? ᱛᱤᱨᱮᱢ ᱛᱩᱯᱩᱱᱟ? ᱩᱰᱩᱠᱚᱜ ᱟᱵᱚᱱ᱾ ᱛᱤᱨᱮ? ᱱᱤᱛᱚᱜ ᱜᱮᱵᱚᱱ ᱩᱰᱩᱠᱚᱜᱼᱟ, ᱩᱰᱩᱠ ᱠᱟᱛᱮ ᱫᱟᱬᱟ ᱵᱟᱲᱟᱭᱟᱵᱚᱱ᱾ ᱜᱟᱭᱟᱱ ᱮᱦᱚᱵᱚᱜ ᱠᱟᱱᱟ ᱥᱮ? ᱟᱪᱪᱷᱟ, ᱴᱷᱤᱠ ᱜᱮᱭᱟ᱾ ᱪᱮᱫ ᱮᱢ ᱪᱤᱠᱟᱹ ᱠᱟᱫ ᱛᱟᱦᱮᱸᱫ? ᱟᱪᱪᱷᱟ᱾ ᱪᱚ᱾ ᱳᱠᱮ, ᱵᱟᱭ ᱵᱟᱭ᱾ No, bye. Continue. Please. ᱟᱯᱮ ᱪᱮᱫ ᱠᱚ ᱞᱟᱹᱭ ᱠᱚ? ᱦᱮᱸ ᱛᱚ, ᱴᱷᱤᱠ ᱜᱮᱭᱟ, ᱛᱚ ᱚᱱᱟ ᱫᱚ᱾ ᱚᱱᱠᱟ ᱡᱤᱞ ᱩᱛᱩ ᱥᱚ ᱠᱟᱱᱟ᱾ Good morning. Very good morning. ᱛᱚ ᱡᱟᱠ ᱜᱮ, ᱚᱱᱟ ᱞᱩᱛᱩᱨ ᱨᱮᱱᱟᱜ ᱦᱟᱸᱜ ᱵᱟᱹᱦᱩᱭ ᱦᱚᱨᱚᱜ ᱠᱟᱫᱤᱧᱟ, ᱮᱛᱚ ᱧᱮᱞᱚᱜ ᱠᱟᱱ ᱛᱤᱧᱟᱹ ᱥᱮ, ᱚᱱᱟ ᱨᱮᱜᱮ ᱢᱮᱫ ᱞᱟᱜᱟᱜ ᱠᱟᱱᱟ᱾ ᱛᱚ ᱪᱟᱞᱟᱜ ᱠᱟᱱᱟᱞᱮ ᱱᱤᱛᱚᱜ, ᱚᱱᱮ ᱚᱸᱰᱮ ᱞᱮ ᱛᱟᱦᱮᱸ ᱠᱟᱱᱟ ᱜᱮᱥᱴ ᱦᱟᱣᱩᱥ ᱨᱮ᱾ ᱪᱟᱞᱟᱜ ᱠᱟᱱᱟᱞᱮ ᱱᱤᱛᱚᱜ ᱦᱟᱸᱰᱮ ᱡᱟᱦᱟᱸ ᱴᱷᱮᱱ ᱜᱟᱭᱟᱱ ᱦᱩᱭᱩᱜ ᱠᱟᱱᱟ ᱚᱸᱰᱮ, ᱟᱨ ᱚᱸᱰᱮ ᱠᱷᱚᱱᱟᱜ ᱫᱟᱬᱟᱱ ᱦᱟᱸᱜ ᱞᱮ ᱪᱟᱞᱟᱜ ᱞᱮ ᱞᱟᱹᱭᱫᱟ ᱦᱟᱸᱜ, ᱤᱧᱤᱧ ᱞᱟᱹᱭᱫᱟ᱾ ᱚᱠᱟ ᱦᱚᱸ ᱵᱟᱝ, ᱡᱟᱦᱟᱸᱭ ᱱᱚᱰᱮ ᱛᱟᱦᱮᱱᱟᱭ ᱩᱱᱤ ᱢᱟ ᱨᱚᱲ ᱦᱚᱸ ᱵᱟᱭ ᱨᱚᱲᱟᱜ ᱠᱟᱱᱟ ᱪᱮᱫ ᱦᱚᱸ ᱮᱠᱫᱚᱢ᱾ ᱱᱚᱛᱮᱭ ᱞᱟᱹᱭᱟ ᱡᱮ ᱱᱚᱣᱟ ᱫᱚ ᱟᱞᱮᱭᱟᱜ ᱡᱟᱭᱜᱟ ᱠᱟᱱᱟ, ᱚᱱᱠᱟᱭᱟᱭ᱾ ᱟᱨ ᱤᱫᱤ ᱜᱮ ᱵᱟᱭ ᱞᱟᱹᱭᱫᱟ ᱟᱠᱚ ᱴᱷᱮᱱ᱾ ᱛᱚ ᱡᱟᱠ ᱜᱮ, ᱟᱠᱚ ᱴᱷᱮᱱ ᱫᱚ ᱢᱟᱱᱮ ᱱᱚᱰᱮ ᱜᱮ ᱱᱩᱭ ᱫᱚ ᱛᱟᱦᱮᱱᱟᱭ, ᱪᱟᱹᱠᱨᱤᱭᱟᱭ ᱟᱨᱠᱤ᱾ ᱵᱨᱟᱫᱟᱨ᱾ এখানে সাইন্সের পাশে জায়গা পাই। ᱮᱫᱟ᱾ ᱮᱫᱟ᱾ ᱟᱨ ᱤᱭᱟᱹ, ᱩᱱᱤ ᱫᱤᱫᱤ ᱫᱚ ᱚᱠᱟᱴᱟᱜ ᱦᱳᱥᱴᱮᱞ ᱨᱮ ᱢᱮᱱᱟᱭᱟ? ᱵᱟᱹᱧ ᱵᱟᱰᱟᱭᱟ ᱚᱠᱟᱴᱟᱜ᱾ ᱛᱮᱦᱮᱧ ᱫᱚ ᱥᱳᱱᱟ ᱵᱮᱴᱟ ᱟᱹᱰᱤ ᱢᱟᱨᱟᱛᱛᱚᱠ ᱵᱚᱸᱜᱟᱭ ᱪᱟᱯᱟᱲ ᱠᱟᱣᱫᱮᱭᱟ᱾ ᱠᱮᱥᱮ ᱵᱚᱸᱜᱟ ᱫᱚ ᱵᱟᱝ ᱠᱟᱱᱟ᱾ ᱟᱞᱮ ᱞᱮ ᱦᱮᱡ ᱮᱱᱟᱞᱮ ᱯᱮᱲᱟ ᱠᱚᱣᱟᱜ ᱜᱟᱹᱰᱤ ᱛᱮ᱾ ᱯᱮᱲᱟ ᱜᱮᱛᱚ ᱵᱟᱝ? ᱦᱮᱸ? ᱯᱮᱲᱟ᱾ ᱦᱮᱡ ᱮᱱᱟᱞᱮ ᱱᱟᱛᱮ ᱦᱟᱱᱛᱮ ᱥᱚᱵᱚᱝ ᱚᱱᱛᱮ ᱨᱮᱱ, ᱛᱚ ᱩᱱᱠᱩ ᱚᱸᱰᱮ ᱡᱚᱛᱚ ᱠᱚ ᱦᱚᱲ ᱠᱚ ᱛᱟᱦᱮᱸ ᱠᱟᱱᱟ ᱠᱚ ᱟᱞᱮ ᱥᱟᱞᱟᱜ ᱜᱮ ᱚᱸᱰᱮ ᱦᱳᱴᱮᱞ ᱨᱮ, ᱚᱸᱰᱮ ᱜᱮᱥᱴ ᱦᱟᱣᱩᱥ ᱨᱮ ᱟᱨᱠᱤ᱾ ᱛᱚ ᱩᱱᱠᱩ ᱥᱟᱞᱟᱜ ᱜᱮ, ᱩᱱᱠᱩᱣᱟᱜ ᱵᱟᱥ ᱛᱮᱜᱮ ᱞᱮ ᱦᱮᱡ ᱛᱚᱨᱟᱭᱮᱱᱟᱞᱮ᱾ ᱪᱟᱞᱟᱜ ᱡᱚᱠᱷᱚᱱ ᱩᱱᱠᱩᱣᱟᱜ ᱛᱮᱜᱮ ᱞᱮ ᱪᱟᱞᱟᱜ ᱟᱞᱮ᱾ ᱟᱞᱮᱭᱟᱜ ᱜᱷᱮᱸᱴ ᱢᱚᱴ ᱠᱚᱫᱚ ᱡᱚᱛᱚ ᱦᱟᱸᱰᱮ ᱜᱮᱞᱮ ᱫᱚᱦᱚ ᱦᱚᱴᱚ ᱠᱟᱫᱟᱞᱮ᱾ ᱛᱚ ᱪᱚᱞᱚ, ᱛᱚᱨᱟ ᱟᱞᱮᱭᱟᱜ ᱥᱴᱮᱡᱽ᱾ ᱚᱸᱰᱮ ᱴᱤᱠᱤᱴ ᱜᱮᱫ ᱦᱩᱭᱩᱜᱼᱟ ᱟᱨ ᱵᱚᱞᱚᱱ ᱦᱩᱭᱩᱜᱼᱟ᱾ ᱣᱟᱣ᱾ ᱟᱞᱮ ᱞᱮ ᱦᱮᱡ ᱟᱠᱟᱱᱟᱞᱮ ᱱᱤᱛᱚᱜ ᱜᱟᱭᱟᱱ ᱧᱮᱞ ᱟᱨ ᱡᱚᱛᱚ ᱧᱩᱛ ᱨᱮᱞᱮ ᱫᱩᱲᱩᱵ ᱠᱟᱱᱟ᱾ ᱚᱠᱚᱭ ᱦᱚᱸ ᱠᱟᱹᱴᱤᱡ ᱵᱟᱞᱮ ᱧᱮᱞᱚᱜ ᱠᱟᱱᱟ᱾ ᱱᱚᱣᱟ ᱫᱷᱟᱨᱮ ᱱᱩᱭ ᱢᱮᱱᱟᱭᱟ ᱟᱨ ᱚᱱᱟ ᱫᱷᱟᱨᱮ ᱦᱟᱹᱱᱠᱩ ᱫᱟ ᱛᱟᱠᱚ᱾ ᱮᱱᱮᱡ ᱥᱮᱨᱮᱧ ᱫᱚ ᱦᱩᱭᱩᱜᱼᱟ ᱥᱮ ᱵᱟᱝ? ᱦᱮᱸ, ᱚᱱᱟ ᱫᱚ ᱦᱩᱭᱩᱜ ᱜᱮᱭᱟ᱾ ᱱᱮᱛᱟᱨ ᱢᱟ ᱱᱟ ᱢᱳᱵᱟᱭᱤᱞ ᱮᱢ ᱪᱟᱹᱞᱩ ᱞᱮᱠᱷᱟᱱ ᱜᱮ ᱟᱨ ᱮᱱᱮᱡ ᱥᱮᱨᱮᱧ ᱢᱟ ᱜᱟᱱᱚᱜ ᱠᱟᱱ ᱜᱮᱭᱟ᱾ ᱟᱨ ᱟᱞᱟᱝ ᱫᱚ ᱚᱱᱟ ᱥᱮᱫᱟᱭ ᱠᱷᱚᱱᱟᱜ ᱞᱟᱝ ᱮᱱᱮᱡ ᱥᱮᱨᱮᱧ ᱟᱠᱟᱫᱟ᱾ ᱟᱫᱚ ᱮᱱᱮᱡ ᱥᱮᱨᱮᱧ ᱫᱚ ᱥᱟᱱᱟᱭᱮᱫ ᱞᱮᱜᱮ᱾ ᱦᱳᱭ, ᱟᱞᱟᱝ ᱫᱚ ᱯᱟᱹᱦᱤᱞ ᱠᱷᱚᱱᱟᱜ ᱪᱮᱫ ᱞᱮᱠᱟ ᱨᱩᱥᱤᱠᱟ ᱞᱟᱝ ᱛᱟᱦᱮᱸ ᱠᱟᱱᱟ, ᱟᱨ ᱱᱤᱛᱚᱜ ᱦᱚᱸ ᱢᱮᱱᱟᱜ ᱞᱟᱝ ᱜᱮᱭᱟ᱾ ᱟᱢ ᱫᱚ ᱤᱧ ᱠᱷᱚᱱᱟᱜ ᱠᱟᱹᱴᱤᱡ ᱮᱢ ᱢᱟᱨᱟᱝ ᱜᱚᱫ ᱨᱮᱦᱚᱸ, ᱟᱞᱟᱝᱟᱜ ᱢᱚᱱᱮ ᱨᱮᱱᱟᱜ ᱢᱤᱞ ᱫᱚ ᱢᱮᱱᱟᱜ ᱜᱮ ᱛᱟᱞᱟᱝᱟ᱾ ᱟᱨ ᱡᱩᱫᱤ ᱠᱩᱲᱤ ᱜᱤᱫᱽᱨᱟᱹ ᱜᱮ ᱦᱩᱭᱩᱜᱼᱟ, ᱩᱱ ᱫᱚ? ᱚᱱᱟ ᱠᱚᱫᱚ ᱵᱟᱹᱧ ᱵᱟᱲᱟᱭᱟ, ᱢᱮᱱᱠᱷᱟᱱ ᱡᱟᱦᱟᱸᱭ ᱜᱮ ᱦᱤᱡᱩᱜ, ᱩᱱᱤ ᱫᱚ ᱤᱧ ᱫᱚ ᱵᱚᱭᱦᱟ ᱢᱮᱱᱛᱮ ᱜᱮ᱾ ᱚᱱᱟ ᱠᱚᱫᱚ ᱵᱟᱫ ᱠᱟᱜ ᱢᱮ᱾ ᱥᱟᱹᱨᱤ ᱜᱮ, ᱛᱤᱱᱟᱹᱜ ᱱᱟᱯᱟᱭ ᱟᱸᱡᱚᱢ ᱢᱮᱥᱮ᱾ ᱚᱱᱟ ᱥᱮᱨᱮᱧ ᱢᱮᱱᱟᱜ ᱛᱟᱢᱟ? ᱟᱨ ᱱᱚᱰᱮ ᱩᱱᱤᱴᱟᱜ ᱥᱮᱨ ᱡᱚᱛᱚ ᱠᱤᱪᱷᱩ ᱮᱨᱮᱧᱡᱽ ᱟᱠᱟᱫ ᱛᱟᱦᱮᱸᱫ᱾ ᱱᱚᱰᱮ ᱱᱩᱭ ᱜᱮ ᱟᱞᱮ ᱱᱚᱰᱮ ᱡᱚᱛᱚ ᱜᱟᱭᱤᱰ ᱮᱫ ᱞᱮ ᱛᱟᱦᱮᱸᱫ ᱟᱨᱠᱤ᱾ ᱛᱚ ᱚᱱᱟᱜᱮ ᱢᱤᱫᱴᱮᱱ ᱤᱱᱴᱟᱨᱵᱷᱤᱭᱩ ᱞᱟᱹᱜᱤᱫ ᱦᱚᱦᱚᱣᱟᱫ ᱞᱮ ᱛᱟᱦᱮᱸᱫ᱾ ᱟᱨ ᱦᱚᱸᱜᱼᱚᱭ ᱚᱱᱟᱜᱮ ᱠᱟᱹᱴᱤᱡ ᱵᱩᱡᱷᱟᱹᱣ ᱵᱟᱲᱟ ᱟᱞᱮ ᱠᱟᱱᱟ᱾ ᱟᱨᱦᱚᱸ ᱜᱟᱭᱟᱱ ᱧᱮᱞ ᱞᱮ ᱪᱟᱞᱟᱜᱼᱟ᱾ ᱤᱧ ᱫᱚ ᱫᱟᱫᱟᱭ ᱦᱮᱡ ᱠᱟᱱᱟᱭ᱾ ᱫᱟᱫᱟ ᱛᱟᱹᱠᱤᱱ ᱵᱟᱱᱟ ᱦᱚᱲ ᱜᱮᱠᱤᱱ ᱦᱮᱡ ᱠᱟᱱᱟ ᱠᱤᱱ ᱯᱨᱟᱭᱤᱡᱽ ᱦᱟᱛᱟᱣ᱾ ᱮᱠᱷᱚᱱ ᱚᱵᱫᱤ ᱚᱠᱚᱭ ᱦᱚᱸ ᱵᱟᱞᱮ ᱵᱟᱲᱟᱭᱟ ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ᱾ ᱟᱫᱚ ᱳᱭ ᱟᱨᱠᱤ ᱦᱮᱡ ᱪᱮᱫᱠᱟ ᱪᱚᱝ ᱟᱹᱰᱤ ᱵᱷᱚᱭᱚᱝᱠᱚᱨ ᱜᱤᱧ ᱟᱹᱭᱠᱟᱹᱣ ᱮᱫᱟ᱾ ᱵᱮᱠᱜᱨᱟᱣᱩᱱᱰ ᱟᱹᱰᱤ ᱪᱮᱦᱨᱟ, ᱟᱹᱰᱤ ᱪᱮᱦᱨᱟ ᱤᱭᱟᱹ ᱠᱟᱱᱟ ᱥᱮ ᱳᱭ, ᱧᱟᱢ ᱠᱟᱫᱮᱭᱟᱹᱧ ᱯᱤᱥᱤ᱾ ᱱᱟ, ᱤᱭᱟᱹ ᱠᱚ, ᱨᱮᱡᱟᱞᱴ ᱱᱤᱛᱚᱜ ᱠᱚ ᱮᱱᱟᱣᱩᱱᱥ ᱟᱠᱚ ᱦᱟᱸᱜ, ᱦᱮᱸ᱾ ᱦᱮᱸ᱾ ᱚᱠᱟᱨᱮ ᱡᱚᱢ ᱫᱚ ᱪᱟᱞᱟᱜ ᱦᱩᱭᱩᱜ ᱠᱟᱱᱟ? ᱦᱟᱸᱰᱮ᱾ ᱦᱳᱭ, ᱟᱫᱚ ᱨᱮᱡᱟᱞᱴ ᱫᱚ ᱯᱚᱨᱮ ᱠᱚ ᱟᱫᱚ ᱛᱤᱱᱟᱹᱜ ᱦᱟᱸᱜ ᱠᱚ ᱫᱮᱨᱤᱭᱟᱠᱚ ᱦᱟᱸᱜ, ᱚᱱᱮ ᱚᱱᱟᱜᱮ᱾ ᱛᱤᱱᱟᱹᱜ ᱠᱚ ᱫᱮᱨᱤᱭᱟ, ᱚᱱᱮ ᱚᱱᱟᱜᱮ᱾ ᱱᱟᱯᱟᱭ ᱜᱮᱢ ᱛᱟᱦᱮᱸ ᱠᱟᱱᱟ? ᱦᱮᱸ? ᱱᱟᱯᱟᱭ ᱜᱮ? ᱛᱟᱦᱞᱮ ᱦᱚᱦᱚᱣᱟᱹᱧ ᱢᱮ, ᱦᱳᱭ᱾ ᱡᱟᱠ ᱜᱮ᱾ ᱳᱭ, ᱯᱤᱥᱤᱧ ᱧᱟᱢ ᱠᱟᱫᱮᱭᱟ᱾ ᱪᱮᱫ ᱵᱤᱱ ᱞᱟᱸᱫᱟᱭᱤᱧ ᱠᱟᱱᱟ ᱵᱤᱱ? ᱫᱤᱫᱤ ᱯᱷᱳᱱ ᱟᱭ ᱢᱮ ᱛᱟᱦᱮᱸ᱾ ᱟᱢ ᱫᱚ ᱚᱱᱟ ᱦᱮᱭᱟᱨ ᱥᱴᱟᱭᱤᱞ ᱛᱮᱜᱮ ᱢᱮᱱᱟᱢ ᱫᱚ᱾ ᱦᱟᱯᱮ ᱴᱷᱤᱠ ᱞᱟᱹᱜᱤᱫ, ᱦᱟᱯᱮ ᱟᱫᱚᱧ ᱢᱮᱱᱫᱟᱹᱧ ᱡᱚᱢ ᱠᱟᱛᱮ ᱤᱭᱟᱹ᱾ ᱜᱟᱭᱟᱱ ᱦᱩᱭ ᱪᱟᱵᱟᱣ ᱠᱟᱱᱟ ᱡᱚᱛᱚ᱾ ᱱᱤᱛᱚᱜ ᱫᱚ ᱨᱮᱡᱟᱞᱴ ᱟᱹᱜᱩ ᱠᱟᱱᱟ ᱯᱟᱞᱮ᱾ ᱤᱱᱟᱹ ᱞᱟᱦᱟ ᱡᱟᱦᱟᱸ ᱟᱵᱚᱨᱮᱱ ᱡᱟᱦᱟᱸᱭ ᱠᱚ ᱯᱮᱲᱟ ᱠᱚ ᱢᱮᱱᱟᱜ ᱠᱚᱣᱟ ᱟᱨᱠᱤ, ᱚᱸᱰᱮ ᱠᱚ ᱱᱮᱣᱛᱟ ᱠᱟᱛᱮ ᱠᱚ ᱟᱹᱜᱩ ᱟᱠᱟᱫ ᱠᱚ ᱛᱟᱦᱮᱸᱫ ᱡᱟᱡᱽ ᱠᱚ᱾ ᱛᱚ ᱩᱱᱠᱩ ᱠᱚᱣᱟᱜ ᱢᱚᱪᱟ ᱠᱷᱚᱱᱟᱜ ᱢᱤᱫ ᱢᱤᱫᱴᱮᱱ, ᱢᱤᱫ ᱵᱟᱨᱭᱟ ᱠᱟᱛᱷᱟ ᱠᱚᱠᱚ ᱟᱸᱡᱚᱢ ᱟᱠᱚ᱾ ᱛᱚ ᱠᱟᱛᱷᱟ ᱦᱩᱭᱩᱜ ᱠᱟᱱᱟ, ᱤᱧ ᱮᱛᱚ ᱴᱮᱱᱥᱚᱱ ᱤᱧ ᱟᱹᱭᱠᱟᱹᱣ ᱮᱫᱟ, ᱟᱨ ᱵᱟᱭᱨᱮ ᱨᱮ ᱚᱰᱚᱠ ᱠᱟᱛᱮ ᱛᱤᱸᱜᱩ ᱠᱟᱱᱟ, ᱚᱸᱰᱮ ᱠᱚᱭᱚᱜ ᱠᱚᱯᱮ, ᱢᱤᱫᱴᱮᱱ ᱦᱚᱸ ᱦᱚᱲ ᱵᱟᱹᱱᱩᱜ ᱠᱚᱣᱟ᱾ ᱦᱮᱸ, ᱱᱚᱣᱟ ᱠᱚᱨᱮ ᱮᱠᱞᱟ ᱜᱮ ᱦᱮᱡ ᱠᱟᱛᱮᱧ ᱛᱤᱸᱜᱩ ᱵᱟᱲᱟᱭ ᱠᱟᱱᱟ᱾ ᱥᱟᱹᱨᱤ ᱠᱟᱛᱷᱟ ᱞᱟᱹᱭ ᱛᱮᱫᱚ ᱤᱧ ᱫᱚ ᱯᱨᱚᱪᱩᱨ ᱴᱮᱱᱥᱚᱱ ᱤᱧ ᱟᱹᱭᱠᱟᱹᱣ ᱜᱮᱭᱟ᱾ ᱟᱨ ᱪᱮᱫ ᱤᱧ ᱞᱟᱹᱭᱟ, ᱤᱧ ᱫᱚ ᱵᱟᱹᱧ ᱵᱟᱲᱟᱭᱟ ᱪᱤᱠᱟᱹᱛᱮ ᱡᱮᱢᱚᱱ ᱴᱮᱱᱥᱚᱱ, ᱟᱨᱮ ᱡᱮ ᱠᱳᱱᱳ ᱢᱤᱫᱴᱮᱱ ᱦᱩᱭᱩᱜ ᱜᱮᱭᱟ ᱥᱟᱵᱷᱟᱵᱤᱠ ᱵᱷᱟᱵᱮ᱾ ᱟᱨ ᱵᱟᱝᱠᱷᱟᱡ ᱵᱟᱝᱜᱮ ᱦᱮᱸ ᱠᱷᱟᱡ ᱦᱮᱸ ᱦᱚᱛᱮ ᱯᱟᱨᱮ᱾ ᱩᱱᱟᱹᱜ ᱜᱟᱱ, ᱩᱱᱟᱹᱜ ᱟᱞᱮ 6 ᱱᱚᱢᱵᱚᱨ, 7, 8, 9, ᱱᱚᱴᱤ ᱫᱚᱞ ᱢᱚᱫᱽᱫᱷᱮ ᱨᱮ ᱢᱤᱫᱴᱮᱱ ᱯᱷᱟᱥᱴ ᱦᱚᱛᱮ ᱯᱟᱨᱮ, ᱢᱤᱫᱴᱮᱱ ᱞᱟᱥᱴ ᱦᱚᱛᱮ ᱯᱟᱨᱮ, ᱱᱚᱣᱟ ᱠᱚ ᱥᱟᱵᱷᱟᱵᱤᱠ᱾ ᱠᱤᱱᱛᱩ ᱤᱧ ᱫᱚ ᱪᱮᱫᱟᱜ ᱡᱮ ᱚᱱᱠᱟᱧ ᱟᱹᱭᱠᱟᱹᱣ ᱫᱚ ᱵᱟᱹᱧ ᱵᱟᱲᱟᱭᱟ᱾ ᱤᱧ ᱟᱜᱮᱨ ᱵᱟᱨ ᱡᱚᱠᱷᱚᱱ ᱤᱭᱟᱹ ᱨᱮᱦᱚᱸ ᱫᱚᱢᱮᱧ ᱯᱮᱱᱤᱠ ᱞᱮᱱᱟ, ᱚᱸᱰᱮ ᱥᱴᱮᱴ ᱤᱭᱟᱹ ᱨᱮ, ᱥᱚᱨᱤ, ᱰᱤᱥᱴᱨᱤᱠᱴ ᱞᱮᱵᱮᱞ ᱨᱮ, ᱚᱸᱰᱮ ᱦᱚᱸ ᱫᱚᱢᱮᱧ ᱯᱮᱱᱤᱠ ᱮᱱᱟ᱾ ᱟᱨ ᱱᱚᱸᱰᱮ ᱦᱚᱸ ᱪᱮᱫᱠᱟ ᱪᱚᱧ ᱟᱹᱭᱠᱟᱹᱣ ᱫᱟ, ᱯᱩᱨᱟᱹ ᱨᱟᱜ ᱥᱟᱱᱟᱧ ᱠᱟᱱᱟ ᱮᱠᱫᱚᱢ᱾ ᱚᱸᱰᱮ ᱫᱟᱫᱟ ᱛᱟᱠᱚ ᱠᱚ ᱯᱷᱳᱱᱟᱹᱧ ᱠᱟᱱᱟ ᱵᱷᱤᱛᱤᱨ ᱠᱷᱚᱱᱟᱜ᱾ আদিবাসী উন্নয়ন কিভাবে আমরা তাড়াতাড়ি করতে পারি। তো বিভিন্ন ধরনের আমাদের স্কিমগুলি চলছে, আছে, ওনাদের সঙ্গেও কিন্তু আমরা সাথে কাজ করে আমরা এই প্রোগ্রামটি করাই। এটাকে যদি কোনোভাবে আদিবাসী মানুষের কাছে ওই প্রকল্প যদি না পৌঁছাতে পারে, তাহলে কিন্তু আমরা ওনাদেরকে বলি কি স্পেশালি করে আপনারা এই সব কাজগুলি করবেন বলে। তো ᱨᱟᱡᱽᱡᱚ ᱥᱛᱚᱨ ᱨᱮᱭᱟᱜ ᱟᱹᱫᱤᱵᱟᱹᱥᱤ ᱠᱚᱣᱟᱜ ᱱᱟᱱᱟ ᱦᱩᱱᱟᱹᱨ ᱟᱯᱟᱱ ᱟᱹᱯᱤᱱ ᱯᱟᱹᱨᱥᱤ ᱛᱮ ᱡᱟᱦᱟᱸ ᱢᱤᱫ ᱠᱤᱛᱟᱹ ᱜᱟᱭᱟᱱ ᱦᱮᱯᱨᱟᱣ, ᱡᱟᱦᱟᱸ ᱫᱚ ᱨᱟᱡᱽᱡᱚ ᱥᱚᱨᱠᱟᱨᱟᱜ 30 ᱛᱚᱢᱚ ᱨᱟᱡᱽᱡᱚ ᱞᱮᱵᱮᱞ ᱨᱮᱭᱟᱜ ᱡᱟᱦᱟᱸ ᱠᱚᱢᱯᱤᱴᱤᱥᱚᱱ, ᱚᱱᱟ ᱫᱚ ᱠᱤᱪᱷᱩ ᱠᱷᱚᱱ ᱞᱟᱦᱟ ᱜᱮ ᱦᱩᱭ ᱥᱟᱹᱛ ᱮᱱᱟ᱾ ᱟᱵᱚ ᱱᱤᱛᱚᱜ ᱛᱟᱺᱜᱤ ᱛᱟᱲᱟᱜ ᱨᱮ ᱢᱮᱱᱟᱜ ᱟᱠᱟᱫ ᱵᱚᱱᱟ, ᱚᱠᱚᱭᱴᱟᱜ ᱫᱚᱞ ᱯᱳᱭᱞᱳ, ᱫᱚᱥᱟᱨ, ᱛᱮᱥᱟᱨ ᱴᱷᱟᱶ ᱠᱚ ᱦᱟᱢᱮᱴ ᱟᱠᱟᱫᱟ᱾ ᱥᱚᱨᱮᱥ ᱜᱟᱭᱱᱟᱦᱟᱨ, ᱥᱚᱨᱮᱥ ᱜᱟᱭᱱᱟᱦᱟᱨ ᱫᱚᱭ ᱵᱟᱪᱷᱟᱣ ᱠᱟᱱᱟ ᱛᱨᱤᱱᱟᱛᱷ ᱢᱩᱨᱢᱩ, ᱯᱩᱛᱷᱤ ᱧᱩᱛᱩᱢ ᱥᱚᱦᱤᱫ ᱪᱩᱨᱠᱟ ᱢᱩᱨᱢᱩ᱾ শ্রেষ্ঠ অভিনেতার পুরস্কারে পুরস্কৃত হতে চলেছেন ত্রিনাথ মুর্মু। প্লিজ মঞ্চে আসুন, একটা জোরে হাততালির সঙ্গে আমরা আহ্বান জানাবো ওনাকে। অসাধারণ মুহূর্তের সাক্ষী থাকছি আমরা প্রত্যেকে। ᱜᱟᱭᱱᱟᱦᱟᱨᱤ, ᱥᱚᱨᱮᱥ ᱜᱟᱭᱱᱟᱦᱟᱨᱤ ᱞᱮᱠᱟᱛᱮ ᱵᱟᱪᱷᱱᱟᱣ ᱠᱟᱱᱟ ᱵᱤᱪᱟᱹᱨᱤᱭᱟᱹ ᱵᱤᱪᱟᱹᱨ ᱛᱮ ᱥᱩᱢᱤᱛᱨᱟ ᱠᱤᱥᱠᱩ, ᱯᱩᱛᱷᱤ ᱧᱩᱛᱩᱢ ᱦᱮᱸ, ᱥᱨᱮᱥᱴᱷᱚ ᱚᱵᱷᱤᱱᱮᱛᱨᱤ, ᱥᱮᱨᱣᱟ ᱚᱵᱷᱤᱱᱮᱛᱨᱤ ᱥᱩᱢᱤᱛᱨᱟ ᱠᱤᱥᱠᱩ, ᱯᱩᱛᱷᱤ ᱧᱩᱛᱩᱢ ᱯᱟᱹᱛᱭᱟᱹᱣ, ᱞᱟᱝᱛᱤᱛᱤ ᱜᱟᱭᱟᱱ ᱢᱚᱦᱚᱞ, ᱯᱩᱨᱩᱞᱤᱭᱟᱹ᱾ যে দল তৃতীয় স্থান অধিকার করেছে, বাঁকুড়া থেকে আগত ᱠᱤᱭᱟᱹ ᱡᱷᱟᱨᱱᱟ ᱱᱟᱪᱚᱱᱤᱭᱟᱹ ᱢᱟᱹᱫᱟᱹᱲᱤᱭᱟᱹ ᱢᱟᱰᱣᱟ, ᱯᱩᱛᱷᱤ ᱧᱩᱛᱩᱢ ᱜᱮᱢᱮᱨ᱾ ᱡᱟᱛᱨᱟ ᱴᱷᱟᱶ, ᱫᱚᱥᱟᱨ ᱴᱷᱟᱶ ᱦᱟᱢᱮᱴ ᱟᱠᱟᱫᱟ ᱟᱵᱚᱨᱮᱱ ᱡᱟᱦᱟᱸᱭ ᱵᱤᱪᱟᱹᱨᱤᱭᱟᱹ ᱠᱚ ᱛᱟᱦᱮᱸ ᱠᱟᱱᱟ, ᱵᱤᱪᱟᱹᱨᱤᱭᱟᱹ ᱵᱤᱪᱟᱹᱨ ᱞᱮᱠᱟᱛᱮ ᱠᱷᱮᱨᱣᱟᱞ ᱵᱤᱨ ᱰᱨᱟᱢᱟᱴᱤᱠ ᱠᱞᱟᱵᱽ, ᱯᱚᱥᱪᱤᱢ ᱵᱚᱨᱫᱷᱚᱢᱟᱱ, ᱯᱩᱛᱷᱤ ᱧᱩᱛᱩᱢ ᱟᱞᱟᱭ᱾ ᱠᱷᱮᱨᱣᱟᱞ ᱵᱤᱨ ᱰᱨᱟᱢᱟᱴᱤᱠ ᱠᱞᱟᱵᱽ, ᱯᱚᱥᱪᱤᱢ ᱵᱚᱨᱫᱷᱚᱢᱟᱱ᱾ আমি স্যারকে অনুরোধ করছি, আমাদের এডুকেশন স্যার রয়েছেন, অনারেবল এডিএম স্যার, এডুকেশন, শ্রী প্রতীক সিং মহাশয়, আমরা পুরস্কার নেবার জন্য এগিয়ে গেছেন আমাদের কৃষ্ণেন্দু বাবু। একটা জোরে হাততালি দিন। বর্ধমান অঞ্চলের পশ্চিম বর্ধমান জেলা খেরওয়াল বীর ড্রামাটিক ক্লাব, নাটকের নাম আলাই, দ্বিতীয় স্থান অধিকার করেছে। একটা জোরে হাততালি হোক সবাই মিলে একসাথে। ᱯᱳᱭᱞᱳ ᱴᱷᱟᱶ ᱠᱚ ᱦᱟᱢᱮᱴ ᱟᱠᱟᱫᱟ᱾ ᱟᱵᱚ ᱵᱤᱪᱟᱹᱨᱤᱭᱟᱹ ᱠᱚᱣᱟᱜ ᱵᱤᱪᱟᱹᱨ ᱛᱮ ᱥᱮ ᱡᱟᱦᱟᱸᱭ ᱧᱮᱧᱮᱞᱤᱭᱟᱹ ᱠᱚᱵᱚᱱ ᱛᱟᱦᱮᱸ ᱠᱟᱱᱟ, ᱥᱟᱱᱟᱢ ᱠᱚᱣᱟᱜ ᱢᱮᱫ ᱛᱮ ᱥᱮ ᱟᱸᱜᱚᱪ ᱛᱮ ᱡᱳᱨ ᱛᱮ ᱦᱟᱛ ᱛᱟᱹᱞᱤ ᱦᱩᱭᱩᱜᱼᱟ᱾ ᱞᱟᱝᱛᱤᱛᱤ ᱜᱟᱭᱟᱱ ᱢᱚᱦᱚᱞ, ᱞᱟᱝᱛᱤᱛᱤ ᱜᱟᱭᱟᱱ ᱢᱚᱦᱚᱞ, ᱞᱟᱝᱛᱤᱛᱤ ᱜᱟᱭᱟᱱ ᱢᱚᱦᱚᱞ, ᱯᱩᱨᱩᱞᱤᱭᱟᱹ, ᱯᱩᱛᱷᱤ ᱧᱩᱛᱩᱢ ᱯᱟᱹᱛᱭᱟᱹᱣ, ᱚᱱᱚᱞᱤᱭᱟᱹ ᱢᱟᱱ ᱥᱩᱱᱤᱞ ᱠᱩᱢᱟᱨ ᱢᱟᱱᱰᱤ ᱜᱚᱢᱠᱮᱭᱟᱜ ᱜᱟᱵᱟᱱ᱾ একটা জোরে হাততালি হোক। লাংতিতি গায়ন মহল হিপ হিপ! লাংতিতি গায়ন মহল হিপ হিপ! লাংতিতি গায়ন মহল হিপ হিপ! মানবাজার 1 নম্বর ব্লক থেকে এসেছেন আমাদের শঙ্কু বিশ্বাস মহাশয়। ᱧᱮᱞ ᱠᱮᱫ ᱜᱮᱭᱟ ᱯᱮ ᱨᱮᱡᱟᱞᱴ ᱪᱮᱫ ᱪᱤᱠᱟᱹ ᱟᱠᱟᱱᱟ᱾ ᱰᱤᱥᱴᱨᱤᱠᱴ ᱢᱮᱡᱤᱥᱴᱨᱮᱴ, ᱟᱨ ᱰᱤᱥᱴᱨᱤᱠᱴ ᱠᱚᱞᱮᱠᱴᱚᱨ, ᱦᱮᱸ, ᱱᱚᱰᱮ ᱜᱮ᱾ ᱪᱮᱫ ᱤᱧ ᱞᱟᱹᱭᱟ ᱟᱫᱚ, ᱪᱮᱫ ᱦᱚᱸ ᱞᱟᱹᱭ ᱛᱮᱱᱟᱜ ᱵᱟᱹᱱᱩᱜᱼᱟ᱾ ᱱᱚᱰᱮ ᱡᱟᱦᱟᱸ ᱜᱟᱭᱟᱱ ᱦᱩᱭᱩᱜ ᱛᱟᱵᱚᱱᱟ᱾ ᱱᱚᱝᱠᱟ ᱫᱚ ᱦᱩᱭᱩᱜ ᱜᱮᱭᱟ, ᱟᱨ ᱟᱞᱮᱭᱟᱜ ᱦᱚᱸ ᱵᱷᱩᱞ ᱢᱮᱱᱟᱜ ᱛᱟᱞᱮᱭᱟ᱾ ᱥᱟᱹᱨᱤ ᱠᱟᱛᱷᱟ ᱞᱟᱹᱭ ᱫᱚ ᱫᱚᱢᱮ ᱠᱟᱛᱷᱟ ᱵᱟᱝ ᱨᱚᱲ ᱥᱟᱱᱟᱧ ᱠᱟᱱᱟ ᱱᱤᱛᱚᱜ ᱫᱚ᱾ ᱵᱟᱹᱧ ᱵᱟᱲᱟᱭᱟ ᱪᱮᱫᱟᱜ᱾ ᱛᱚ ᱪᱚᱞᱚ, ᱮᱠᱟᱞᱛᱮ ᱦᱟᱸᱰᱮ ᱪᱟᱞᱟᱣ ᱦᱩᱭ ᱞᱮᱱ ᱜᱮᱥᱴ ᱦᱟᱣᱩᱥ, ᱚᱸᱰᱮ ᱠᱷᱚᱱᱟᱜ ᱡᱤᱱᱤᱥ ᱠᱚ ᱟᱹᱜᱩ ᱦᱩᱭᱩᱜᱼᱟ, ᱡᱚᱢ ᱨᱮᱱᱟᱜ ᱵᱮᱯᱟᱨ ᱢᱮᱱᱟᱜᱼᱟ᱾ ᱚᱠᱟᱴᱟᱜ ᱦᱚᱸ ᱵᱟᱵᱚᱱ ᱧᱟᱢ ᱠᱟᱫᱟ᱾ ᱪᱚᱞᱚ᱾ ᱫᱚᱥᱟᱨ ᱛᱮᱥᱟᱨ᱾ ᱫᱚᱢᱮ ᱨᱮᱸᱜᱮᱡ᱾ ᱞᱟᱹᱭ ᱛᱮᱱᱟᱜ ᱫᱚ ᱛᱟᱦᱮᱸ ᱠᱟᱱᱟ, ᱚᱱᱟ ᱫᱚ ᱵᱟᱹᱠᱤ ᱜᱮ᱾ ᱥᱳᱢᱵᱟᱨ ᱢᱤᱫ ᱥᱟᱶᱛᱮ ᱡᱟᱦᱟᱸ ᱨᱮ ᱵᱟᱨᱭᱟ ᱵᱤᱞᱤ ᱠᱚ ᱮᱢᱚᱜ ᱠᱟᱱᱟ, ᱦᱮᱸ ᱥᱮ ᱵᱟᱝ? ᱫᱟᱠᱟ ᱠᱚ ᱡᱚᱢ ᱵᱟᱲᱟ ᱠᱟᱛᱮ ᱟᱫᱚ ᱱᱤᱛᱚᱜ ᱫᱚ ᱚᱲᱟᱜ ᱞᱮ ᱪᱟᱞᱟᱜᱼᱟ᱾ ᱟᱨ ᱯᱳᱭᱞᱳ ᱛᱮᱞᱮ ᱵᱷᱟᱵᱤ ᱞᱮᱫᱟ ᱡᱮ ᱴᱨᱮᱱ ᱛᱮ ᱪᱟᱞᱟᱜ ᱦᱩᱭᱩᱜᱼᱟ, ᱛᱚ ᱴᱨᱮᱱ ᱛᱮᱫᱚ ᱟᱹᱰᱤ ᱦᱟᱸᱜ ᱫᱮᱨᱤᱜᱼᱟ, ᱟᱫᱚ ᱚᱱᱟ ᱦᱚᱛᱮᱡ ᱛᱮᱞᱮ ᱵᱷᱟᱵᱤ ᱠᱮᱫᱟ ᱡᱮ ᱱᱚᱸᱰᱮ ᱠᱷᱚᱱᱟᱜ ᱦᱟᱸᱜ ᱴᱳᱴᱳ ᱛᱮ ᱪᱟᱞᱟᱜ ᱦᱩᱭᱩᱜᱼᱟ, ᱫᱮᱱ ᱚᱱᱛᱮ ᱨᱮ ᱜᱟᱹᱰᱤ ᱠᱚᱨᱟᱣ ᱦᱩᱭᱩᱜᱼᱟ᱾ ᱟᱨ ᱢᱮᱫᱦᱟ ᱠᱚ ᱧᱮᱞ ᱠᱟᱛᱮ ᱜᱮᱯᱮ ᱵᱩᱡᱽ ᱫᱟᱲᱮᱭᱟᱜ ᱠᱟᱱ ᱜᱮᱭᱟ ᱡᱮ ᱫᱩᱠ ᱫᱚ ᱟᱹᱭᱠᱟᱹᱜ ᱠᱟᱱ ᱜᱮᱭᱟ᱾ ᱡᱟᱦᱟᱸ ᱛᱤᱱᱟᱹᱜ ᱜᱮᱵᱚᱱ ᱞᱟᱹᱭ ᱢᱟᱥᱮ ᱡᱮ ᱯᱨᱟᱭᱤᱡᱽ ᱡᱚᱛᱚ ᱦᱚᱲ ᱫᱚ ᱵᱟᱝ ᱵᱚᱱ ᱧᱟᱢ ᱟᱵᱚᱱ᱾ ᱟᱨ ᱡᱟᱦᱟᱸᱭ ᱠᱚ ᱴᱷᱤᱠ ᱴᱷᱟᱠ ᱠᱚ ᱜᱟᱭᱟᱱ ᱠᱟᱫᱟ ᱠᱚ, ᱩᱱᱠᱩ ᱠᱚᱜᱮ ᱥᱮ ᱴᱷᱤᱠ ᱴᱷᱟᱠ ᱟᱠᱚ ᱡᱟᱦᱟᱸ ᱠᱟᱹᱢᱤ ᱦᱚᱨᱟ ᱚᱱᱟ ᱠᱚ ᱩᱫᱩᱜ ᱫᱟᱲᱮ ᱠᱟᱫᱟ ᱠᱚ, ᱩᱱᱠᱩ ᱜᱮ ᱯᱨᱟᱭᱤᱡᱽ ᱠᱚ ᱧᱟᱢᱟ ᱠᱚ᱾ ᱟᱨ ᱥᱚᱛᱛᱚ ᱠᱟᱛᱷᱟ ᱡᱮᱢᱚᱱ ᱢᱤᱫᱴᱟᱝ ᱠᱟᱹᱴᱤᱡ ᱫᱩᱠ ᱫᱚ ᱟᱹᱭᱠᱟᱹᱜ ᱜᱮᱭᱟ ᱡᱮ ᱤᱥ, ᱟᱞᱮ ᱫᱚ ᱵᱟᱞᱮ ᱧᱟᱢ ᱞᱮᱫᱟᱞᱮ᱾ ᱛᱚ ᱡᱟᱠ ᱜᱮ, ᱟᱞᱮᱭᱟᱜ ᱦᱚᱸ ᱯᱨᱚᱪᱩᱨ ᱵᱷᱩᱞ ᱛᱟᱦᱮᱸ ᱠᱟᱱᱟ, ᱚᱱᱟ ᱫᱚ ᱟᱞᱮ ᱦᱚᱸᱞᱮ ᱵᱩᱡᱽ ᱟᱠᱟᱫ ᱛᱟᱦᱮᱸᱫ ᱞᱮ᱾ ᱟᱨ ᱡᱩᱫᱤᱭᱳ ᱯᱨᱟᱭᱤᱡᱽ ᱧᱟᱢ ᱠᱚᱜ ᱠᱮᱭᱟ, ᱨᱟᱹᱥᱠᱟᱹ ᱢᱟ ᱨᱟᱹᱥᱠᱟᱹ ᱜᱮ ᱟᱹᱭᱠᱟᱹᱣ ᱠᱚᱜ ᱜᱮᱭᱟ, ᱚᱱᱟ ᱢᱟ ᱥᱟᱵᱷᱟᱵᱤᱠ ᱵᱮᱯᱟᱨ ᱟᱨᱠᱤ᱾ ᱛᱚ ᱡᱟᱠ ᱜᱮ, ᱱᱤᱛᱚᱜ ᱚᱸᱰᱮ ᱱᱚᱜᱼᱚᱭ ᱱᱚᱣᱟ ᱜᱟᱹᱰᱤ ᱛᱮᱞᱮ ᱪᱟᱞᱟᱜ ᱟᱞᱮ, ᱚᱱᱟᱴᱟᱜ ᱜᱟᱹᱰᱤ ᱞᱮ ᱠᱚᱨᱟᱣ ᱠᱟᱫᱟᱞᱮ᱾ ᱟᱨ ᱚᱠᱟᱴᱟᱜ ᱡᱟᱭᱜᱟ ᱨᱮ ᱡᱮ ᱢᱮᱱᱟᱜ ᱞᱮᱭᱟ, ᱚᱱᱟ ᱫᱚ ᱤᱧ ᱦᱚᱸ ᱵᱟᱹᱧ ᱵᱟᱲᱟᱭᱟ, ᱢᱟᱱᱮ ᱤᱧ ᱫᱚ ᱧᱩᱛᱩᱢ ᱵᱟᱹᱧ ᱵᱟᱲᱟᱭᱟ ᱟᱨᱠᱤ᱾ ᱛᱚ ᱪᱚᱞᱚ, ᱜᱟᱹᱰᱤ ᱨᱮ ᱫᱮᱡ ᱦᱩᱭ ᱠᱟᱱᱟ, ᱱᱤᱛᱚᱜ ᱫᱚ ᱵᱟᱹᱭ ᱵᱟᱹᱭ ᱛᱮ ᱪᱟᱞᱟᱣ ᱦᱩᱭ ᱞᱮᱱ ᱜᱮ ᱚᱲᱟᱜ ᱨᱮᱱᱟᱜ ᱩᱫᱽᱫᱮᱥᱥᱚ᱾ ᱟᱨ ᱟᱨᱣᱟᱞ ᱫᱟ ᱫᱚ ᱚᱸᱰᱮ ᱜᱮ ᱡᱮᱦᱮᱛᱩ ᱛᱟᱦᱮᱱᱟᱭ, ᱚᱱᱟ ᱦᱚᱛᱮᱡ ᱛᱮ ᱩᱱᱤ ᱫᱚ ᱚᱸᱰᱮ ᱜᱮ ᱛᱟᱦᱮᱸᱭᱮᱱᱟ᱾ ᱤᱧ, ᱚᱵᱷᱤᱡᱤᱛ ᱫᱟ, ᱟᱹᱞᱤᱧ ᱫᱚ ᱦᱟᱸᱜ ᱚᱸᱰᱮ ᱡᱟᱢᱵᱚᱱᱤ ᱵᱟᱥ ᱥᱴᱮᱱᱰ ᱚᱸᱰᱮ ᱞᱤᱧ ᱟᱬᱜᱚᱱᱟ, ᱚᱸᱰᱮ ᱠᱷᱚᱱᱟᱜ ᱛᱟᱲᱟᱢ ᱛᱮᱞᱤᱧ ᱪᱟᱞᱟᱜᱼᱟ ᱨᱩᱢ, ᱚᱸᱰᱮ ᱠᱷᱚᱱ ᱥᱟᱭᱠᱮᱞ ᱤᱧ ᱮᱢᱟᱭᱟ ᱫᱟᱫᱟ, ᱟᱨ ᱚᱸᱰᱮ ᱠᱷᱚᱱ ᱩᱱᱤ ᱫᱚ ᱪᱟᱞᱟᱜᱼᱟᱭ ᱦᱟᱸᱜ ᱚᱲᱟᱜ, ᱢᱟᱱᱮ ᱟᱡ ᱡᱟᱦᱟᱸ ᱦᱳᱥᱴᱮᱞ ᱨᱮ ᱛᱟᱦᱮᱱᱟᱭ ᱚᱸᱰᱮ᱾ ᱛᱚ ᱡᱟᱜᱮ ᱱᱚᱛᱮᱱᱟᱜ ᱧᱮᱞ ᱫᱟᱲᱮᱭᱟᱜ ᱠᱟᱱ ᱜᱮᱭᱟᱯᱮ ᱡᱟᱭᱜᱟ ᱠᱚ ᱛᱤᱱᱟᱹᱜ ᱪᱮᱦᱨᱟ ᱧᱮᱞᱚᱜ ᱠᱟᱱᱟ, ᱛᱤᱱᱟᱹᱜ ᱢᱚᱡᱽ᱾ ᱥᱟᱹᱨᱤ ᱠᱟᱛᱷᱟ ᱞᱟᱹᱭ ᱛᱮᱫᱚ ᱡᱟᱦᱟᱸ ᱛᱤᱱᱟᱹᱜ ᱢᱚᱱ ᱠᱷᱟᱨᱟᱯ ᱜᱮ ᱛᱟᱦᱮᱸ ᱦᱚᱪᱚᱱᱟ ᱥᱮ, ᱤᱧ ᱡᱩᱫᱤ ᱱᱚᱜᱼᱚ ᱱᱚᱝᱠᱟᱱᱟᱜ ᱴᱷᱟᱶ ᱤᱧ ᱧᱟᱢᱟ ᱥᱮ, ᱯᱩᱨᱟᱹ ᱢᱚᱱᱮ ᱠᱚ ᱯᱩᱨᱟᱹ ᱴᱷᱤᱠ ᱩᱛᱟᱹᱨᱚᱜ ᱛᱤᱧᱟᱹ᱾ ᱥᱮᱴᱮᱨ ᱠᱟᱫᱟᱞᱤᱧ ᱵᱟᱥ ᱥᱴᱮᱱᱰ, ᱱᱚᱸᱰᱮ ᱠᱷᱚᱱᱟᱜ ᱟᱹᱞᱤᱧ ᱫᱚ ᱛᱟᱲᱟᱢ ᱛᱮᱞᱤᱧ ᱪᱟᱞᱟᱜᱼᱟ ᱚᱲᱟᱜ, ᱟᱨ ᱵᱟᱹᱦᱩ ᱫᱚᱭ ᱪᱟᱞᱟᱜᱼᱟ ᱟᱠᱚ ᱴᱷᱮᱱ ᱜᱟᱹᱰᱤ ᱛᱮᱜᱮ᱾ ᱟᱨ ᱠᱟᱹᱴᱤᱡ ᱪᱟ ᱠᱚ ᱧᱩ ᱥᱟᱱᱟ ᱠᱟᱱᱟ, ᱛᱚ ᱫᱮᱠᱷᱤ ᱦᱟᱸᱜ ᱪᱮᱫ ᱠᱚ ᱫᱟᱫᱟᱭ ᱞᱟᱹᱭᱫᱟ, ᱩᱱᱫᱚ ᱠᱟᱹᱴᱤᱡ ᱪᱟ ᱠᱚ ᱪᱚᱯ ᱠᱚ ᱡᱚᱢ ᱦᱩᱭᱩᱜᱼᱟ ᱟᱨ ᱨᱩᱢ ᱥᱮᱫ ᱪᱟᱞᱟᱜ ᱦᱩᱭᱩᱜᱼᱟ᱾ ᱢᱟᱱᱮ ᱦᱟᱨᱟᱣ ᱠᱟᱱᱟᱞᱮ ᱛᱚ, ᱚᱱᱟ ᱨᱮᱱᱟᱜ ᱫᱩᱠ ᱛᱮ ᱟᱨᱠᱤ᱾ ᱰᱟᱵᱞᱩ ᱢᱩᱨᱢᱩ ᱥᱮ ᱪᱮᱫ? ᱰᱟᱵᱞᱩ ᱢᱩᱨᱢᱩ᱾ ᱟᱨ ᱛᱚ ᱡᱟᱜᱮ, ᱨᱩᱢ ᱦᱮᱡ ᱥᱮᱴᱮᱨ ᱦᱩᱭ ᱠᱟᱱᱟ ᱟᱨ ᱟᱹᱰᱤ ᱡᱳᱨ ᱞᱟᱸᱜᱟ ᱟᱹᱭᱠᱟᱹᱜ ᱠᱟᱱᱟ᱾ ᱮᱠᱪᱩᱭᱮᱞᱤ ᱥᱟᱹᱨᱤ ᱠᱟᱛᱷᱟ ᱞᱟᱹᱭ ᱛᱮᱫᱚ ᱦᱚᱞᱟ ᱟᱹᱭᱩᱵ ᱵᱮᱲᱟ ᱚᱱᱠᱟ ᱡᱟᱹᱯᱤᱫ ᱵᱟᱝ ᱦᱩᱭ ᱠᱟᱱᱟ᱾ ᱢᱟᱱᱮ ᱪᱤᱠᱟᱹᱛᱮ ᱪᱚᱝ ᱦᱚᱞᱟ ᱵᱟᱹᱧ ᱡᱟᱹᱯᱤᱫ ᱫᱟᱲᱮᱭᱟᱜ ᱠᱟᱱᱟ, ᱵᱟᱹᱧ ᱵᱟᱲᱟᱭᱟ, ᱵᱟᱠᱷᱟᱱ ᱤᱧ ᱫᱚ ᱡᱚᱛᱚ ᱨᱚᱠᱚᱢ ᱡᱟᱭᱜᱟ ᱨᱮ ᱡᱚᱛᱚ ᱥᱤᱪᱩᱭᱮᱥᱚᱱ ᱨᱮᱧ ᱡᱟᱹᱯᱤᱫ ᱫᱟᱲᱮᱭᱟᱜᱼᱟ᱾ ᱟᱨ ᱛᱚ ᱯᱨᱚᱪᱩᱨ ᱡᱟᱹᱯᱤᱫ ᱥᱟᱱᱟᱧ ᱠᱟᱱᱟ᱾ ᱤᱧ ᱢᱤᱫᱴᱮᱱ ᱡᱚᱛᱚ ᱠᱷᱚᱱᱟᱜ ᱫᱩᱨᱵᱚᱞᱚᱛᱟ ᱢᱮᱱ ᱦᱩᱭᱩᱜ ᱠᱟᱱ ᱛᱤᱧᱟᱹ, ᱤᱧ ᱡᱩᱫᱤ ᱢᱚᱱ ᱠᱷᱟᱨᱟᱯ ᱛᱟᱦᱮᱱ ᱛᱤᱧᱟᱹ, ᱯᱨᱚᱪᱩᱨ ᱡᱟᱹᱯᱤᱫ ᱥᱟᱱᱟᱧᱟ᱾ ᱛᱚ ᱚᱱᱟ ᱦᱚᱛᱮᱡ ᱛᱮ ᱡᱟᱹᱯᱤᱫ ᱦᱚᱸ ᱥᱟᱱᱟᱧ ᱠᱟᱱᱟ᱾ ᱟᱨ ᱡᱮᱦᱮᱛᱩ ᱱᱤᱭᱟᱹ ᱵᱟᱨ ᱡᱟᱹᱱᱤᱡ ᱠᱷᱟᱱ ᱫᱚ ᱯᱷᱟᱥᱴ ᱪᱮᱫ ᱵᱟᱝ ᱧᱟᱢ ᱠᱟᱱᱟ, ᱛᱚ ᱚᱱᱟ ᱦᱚᱛᱮᱡ ᱛᱮᱦᱚᱸ ᱠᱟᱹᱴᱤᱡ ᱠᱚᱥᱴᱚ ᱟᱹᱭᱠᱟᱹᱜ ᱠᱟᱱᱟ᱾ ᱠᱤᱱᱛᱩ ᱠᱚᱥᱴᱚ ᱦᱩᱭ ᱠᱟᱛᱮ ᱪᱮᱫ, ᱱᱚᱣᱟ ᱛᱚ ᱦᱩᱭ ᱨᱮᱱᱟᱜ ᱜᱮ ᱛᱟᱦᱮᱸ ᱠᱟᱱᱟ᱾ ᱡᱟᱦᱟᱱᱟᱜ ᱵᱟᱝ ᱡᱟᱦᱟᱱᱟᱜ ᱛᱚ ᱢᱟᱱᱮ ᱦᱩᱭᱩᱜ ᱜᱮᱭᱟ, ᱡᱟᱦᱟᱸ ᱵᱟᱝ ᱡᱟᱦᱟᱱᱟᱜ ᱯᱷᱟᱥᱴ ᱥᱮᱠᱮᱱᱰ ᱛᱷᱟᱨᱰ ᱛᱚ ᱦᱩᱭᱩᱜ ᱜᱮᱭᱟ᱾ ᱩᱱᱟᱹᱜ ᱜᱟᱱ ᱱᱚᱴᱤ ᱫᱚᱞ ᱢᱚᱫᱽᱫᱷᱮ ᱨᱮ ᱯᱮ ᱦᱚᱲ ᱛᱚ ᱵᱟᱪᱷᱟᱣ ᱜᱮ ᱞᱟᱜᱟᱜ ᱜᱮᱭᱟ ᱥᱮ, ᱪᱷᱚ ᱡᱚᱱ, ᱪᱷᱚᱴᱤ ᱫᱚᱞ ᱫᱚ ᱢᱟᱱᱮ ᱵᱟᱫ ᱠᱚ ᱦᱩᱭᱩᱜ ᱜᱮᱭᱟ᱾ ᱛᱚ ᱱᱤᱭᱟᱹ ᱵᱟᱨ ᱫᱚ ᱟᱞᱮ ᱞᱮ ᱯᱟᱲᱟᱣ ᱠᱟᱱᱟᱞᱮ᱾ ᱟᱨ ᱯᱨᱚᱛᱛᱮᱠ ᱵᱚᱪᱷᱚᱨ ᱜᱮ ᱟᱢ ᱡᱮ ᱯᱨᱟᱭᱤᱡᱽ ᱮᱢ ᱧᱟᱢᱟ, ᱱᱚᱣᱟ ᱫᱚ ᱠᱟᱛᱷᱟ ᱵᱟᱝ ᱠᱟᱱᱟ᱾ ᱫᱟᱫᱟ ᱛᱟᱠᱚ ᱠᱚ ᱞᱟᱹᱭ ᱫᱟᱠᱚ, ᱦᱟᱱᱮ ᱛᱤᱱᱟᱹᱜ ᱫᱤᱱ ᱠᱷᱚᱱᱟᱜ ᱠᱚ ᱠᱚᱨᱟᱣ ᱫᱟᱠᱚ, ᱦᱮᱸ, ᱩᱱ ᱫᱤᱱ ᱠᱷᱚᱱᱟᱜ ᱠᱚ ᱯᱨᱟᱭᱤᱡᱽ ᱠᱚ ᱧᱟᱢ ᱟᱹᱜᱩᱭᱮᱫᱟ, ᱢᱟᱱᱮ ᱥᱴᱮᱴ ᱞᱮᱵᱮᱞ ᱨᱮ᱾ ᱛᱚ ᱦᱚᱛᱮ ᱯᱟᱨᱮ, ᱱᱤᱭᱟᱹ ᱵᱟᱨ ᱫᱚ ᱵᱟᱞᱮ ᱧᱟᱢ ᱞᱮᱫᱟᱞᱮ᱾ ᱟᱨ ᱡᱚᱛᱚ ᱦᱚᱲᱟᱜ ᱜᱮ ᱫᱳᱥ ᱛᱟᱦᱮᱸ ᱠᱟᱱ ᱛᱟᱞᱮᱭᱟ, ᱤᱧᱟᱹᱜ ᱦᱚᱸ ᱫᱳᱥ ᱛᱟᱦᱮᱸ ᱠᱟᱱ ᱛᱤᱧᱟᱹ, ᱯᱨᱚᱪᱩᱨ ᱫᱳᱥ ᱛᱟᱦᱮᱸ ᱠᱟᱱ ᱛᱤᱧᱟᱹ᱾ ᱤᱧ ᱦᱚᱸ ᱴᱷᱤᱠ ᱴᱷᱟᱠ ᱵᱟᱹᱧ ᱠᱚᱨᱟᱣ ᱫᱟᱲᱮ ᱠᱟᱹᱫᱟᱹᱧ᱾ ᱟᱨ ᱡᱮᱦᱮᱛᱩ ᱤᱧ ᱢᱟᱛᱚ ᱯᱨᱚᱯᱷᱮᱥᱚᱱᱟᱞ ᱜᱟᱭᱱᱟᱦᱟᱨᱤ ᱢᱟ ᱵᱟᱝ ᱠᱟᱹᱱᱟᱹᱧ, ᱚᱱᱟ ᱦᱚᱛᱮᱡ ᱛᱮ ᱵᱟᱹᱧ ᱵᱩᱡᱽ, ᱢᱟᱱᱮ ᱚᱸᱰᱮ ᱪᱟᱞᱟᱣ ᱠᱟᱛᱮ ᱯᱩᱨᱟᱹᱧ ᱛᱷᱚᱛᱚᱢᱚᱛᱚ ᱟᱠᱟᱱᱟ ᱱᱤᱭᱟᱹ ᱵᱟᱨ ᱫᱚ᱾ ᱛᱚ ᱡᱟᱜᱮ ᱤᱧᱟᱹᱜ ᱦᱚᱸ ᱫᱳᱥ ᱛᱟᱦᱮᱸ ᱠᱟᱱᱟ ᱵᱚᱦᱩ ᱠᱤᱪᱷᱩ ᱜᱮ᱾ ᱟᱨ ᱪᱮᱫ ᱤᱧ ᱞᱟᱹᱭᱟ, ᱟᱹᱰᱤ ᱠᱤᱪᱷᱩ ᱨᱩᱞᱥ, ᱮᱠ ᱮᱠ ᱱᱟᱴᱚᱠ ᱨᱮᱱᱟᱜ ᱫᱚ ᱯᱨᱚᱪᱩᱨ ᱨᱩᱞᱥ ᱛᱟᱦᱮᱱᱟ, ᱛᱚ ᱚᱱᱟ ᱨᱩᱞᱥ ᱠᱚᱦᱚᱸ ᱡᱚᱛᱚ ᱦᱚᱲ ᱴᱷᱤᱠ ᱴᱷᱟᱠ ᱵᱟᱞᱮ ᱯᱷᱚᱞᱳ ᱟᱠᱟᱫᱟᱞᱮ᱾ ᱟᱹᱰᱤ ᱦᱚᱲ ᱜᱮ ᱵᱟᱝᱞᱮ ᱵᱟᱲᱟᱭᱟ ᱵᱟᱝ ᱨᱩᱞᱥ ᱠᱚ ᱪᱮᱫ ᱠᱚ, ᱛᱚ ᱚᱱᱟ ᱦᱚᱛᱮᱡ ᱛᱮ ᱯᱷᱚᱞᱳ ᱵᱟᱝ ᱦᱩᱭ ᱠᱟᱱᱟ᱾ ᱛᱚ ᱡᱟᱠ ᱜᱮ, ᱦᱚᱸᱜᱼᱚᱭ ᱡᱤᱱᱤᱥ ᱠᱚ ᱱᱚᱰᱮᱧ ᱫᱚᱦᱚ ᱠᱟᱫᱟ, ᱯᱩᱨᱟᱹ ᱠᱩᱫᱷᱟᱹᱣ ᱠᱟᱹᱫᱟᱹᱧ ᱱᱚᱰᱮ, ᱱᱚᱣᱟ ᱠᱚ ᱡᱚᱛᱚ ᱠᱟᱪᱟᱣ ᱞᱟᱜᱟᱜᱼᱟ ᱦᱟᱸᱜ ᱜᱟᱯᱟ᱾ ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱦᱚᱲ ᱥᱟᱹᱜᱩᱱ ᱧᱤᱫᱟᱹ, ᱥᱟᱹᱜᱩᱱ ᱡᱚᱦᱟᱨ, ᱟᱨ ᱟᱥᱤᱥᱟᱹᱧ ᱯᱮ ᱡᱟᱛᱮ ᱯᱚᱨᱮᱨ ᱵᱚᱪᱷᱚᱨ ᱫᱚ ᱮᱠᱫᱚᱢ ᱯᱩᱨᱟᱹ ᱵᱷᱟᱜᱮ ᱴᱷᱤᱠ ᱛᱮ ᱜᱟᱭᱟᱱ ᱠᱚᱨᱟᱣ ᱫᱟᱲᱮᱭᱟᱜ ᱢᱟᱹᱧ᱾ ᱛᱚ ᱪᱚᱞᱚ, ᱴᱟᱴᱟ ᱟᱨ ᱡᱚᱦᱟᱨ᱾